ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱮ ᱱᱟᱯᱟᱭ ᱜᱮᱭᱟᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱮᱛᱟᱜ ᱡᱚᱦᱟᱨ᱾ ᱛᱚ ᱜᱟᱛᱮ ᱠᱚ, ᱛᱮᱦᱮᱧ ᱫᱚ ᱢᱤᱫᱴᱮᱱ ᱵᱤᱥᱮᱥ ᱫᱤᱱ ᱠᱟᱱᱟ, ᱚᱠᱟ ᱫᱚ ᱴᱤᱪᱟᱨᱥ ᱰᱮ᱾ ᱟᱫᱚ ᱛᱮᱦᱮᱧᱟᱜ ᱱᱚᱣᱟ ᱫᱤᱱ ᱨᱮ ᱢᱤᱫ ᱡᱟᱭᱜᱟᱧ ᱦᱮᱡ ᱟᱠᱟᱱᱟ, ᱟᱨ ᱱᱚᱣᱟ ᱫᱚ ᱟᱞᱮᱭᱟᱜ ᱞᱳᱠᱮᱞ ᱮᱨᱤᱭᱟ ᱠᱟᱱᱟ, ᱥᱤᱨᱟᱢᱯᱩᱨ ᱡᱩᱱᱤᱭᱟᱨ ᱠᱚᱞᱮᱡᱽ ᱤᱧ ᱦᱮᱡ ᱥᱮᱴᱮᱨ ᱟᱠᱟᱱᱟ᱾ ᱟᱨ ᱱᱚᱰᱮ ᱪᱮᱫ ᱠᱚ ᱯᱨᱳᱜᱨᱟᱢ ᱠᱚ ᱯᱟᱛᱟᱣ ᱠᱟᱱᱟ ᱦᱟᱸᱜ ᱛᱮᱦᱮᱧ ᱱᱚᱣᱟ ᱴᱤᱪᱟᱨᱥ ᱰᱮ ᱨᱮᱭᱟᱜ ᱯᱨᱳᱜᱨᱟᱢ ᱨᱮ ᱞᱟᱹᱭ ᱦᱚᱪᱚ ᱵᱚᱱᱟ᱾ ᱟᱫᱚ ᱚᱱᱟᱛᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱧᱮᱞ ᱢᱩᱪᱟᱹᱫ ᱨᱮ ᱡᱩᱫᱤ ᱡᱟᱦᱟᱸᱭ ᱯᱮ ᱠᱩᱥᱤᱭᱟᱜ ᱠᱷᱟᱱ ᱦᱟᱸᱜ ᱫᱟᱭᱟ ᱠᱟᱛᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ ᱤᱧᱟᱹᱜ ᱪᱮᱱᱮᱞ ᱨᱮᱯᱮ ᱱᱟᱣᱟ ᱠᱷᱟᱱ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱱᱟᱦᱟᱜ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱯᱮ ᱧᱮᱞ ᱫᱟᱲᱮᱭᱟᱜ᱾ ᱛᱚ ᱜᱟᱛᱮ ᱠᱚ, ᱛᱮᱦᱮᱧᱟᱜ ᱫᱤᱱ ᱨᱮ ᱛᱤᱱᱟᱹᱜ ᱫᱚ ᱴᱤᱪᱟᱨᱥ ᱠᱟᱱᱟ ᱠᱚ, ᱧᱮᱧᱮᱞᱤᱭᱟᱹ ᱠᱚ, ᱡᱟᱦᱟᱸᱭ ᱡᱩᱫᱤ ᱯᱮ ᱴᱤᱪᱟᱨᱥ ᱠᱟᱱ ᱠᱷᱟᱡ ᱥᱮ ᱡᱚᱛᱚ ᱠᱚᱜᱮ ᱤᱧᱟᱹᱜ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱨᱟᱹᱥᱠᱟᱹ Teachers' Day, Happy Teachers' Day᱾ ᱛᱚ ᱜᱟᱛᱮ ᱠᱚ, ᱦᱚᱸᱜᱼᱚ ᱱᱚᱣᱟ ᱠᱟᱱ ᱜᱮᱭᱟ ᱚᱱᱮ ᱚᱠᱟᱴᱟᱜ ᱫᱚ ᱥᱤᱨᱟᱢᱯᱩᱨ ᱡᱩᱱᱤᱭᱟᱨ ᱠᱚᱞᱮᱡᱽ᱾ ᱛᱚ ᱜᱟᱛᱮ ᱠᱚ, ᱢᱤᱫ ᱜᱷᱟᱹᱲᱤᱡ ᱛᱟᱭᱚᱢ ᱠᱷᱟᱱ ᱜᱮ ᱱᱚᱰᱮᱱᱤᱡ ᱚᱠᱚᱭᱴᱟᱜ ᱯᱨᱤᱱᱥᱤᱯᱟᱞ ᱠᱟᱱᱟ, ᱩᱱᱤ ᱥᱚᱸᱜᱮᱧ ᱧᱟᱯᱟᱢ ᱦᱚᱪᱚ ᱵᱚᱱᱟ᱾ ᱟᱫᱚ ᱛᱮᱦᱮᱧ ᱚᱠᱟ ᱞᱮᱠᱟᱱᱟᱜ ᱯᱨᱳᱜᱨᱟᱢ ᱠᱚ ᱮᱨᱮᱧᱡᱽ ᱠᱟᱜᱼᱟ ᱱᱚᱰᱮ, ᱚᱱᱟ ᱠᱚ ᱵᱟᱵᱚᱫ ᱨᱮ ᱛᱷᱚᱲᱟᱧ ᱠᱩᱞᱤᱭᱮᱭᱟ ᱟᱨ ᱩᱱᱤ ᱵᱚᱱ ᱧᱮᱞᱮᱭᱟ, ᱟᱭᱟᱜ ᱩᱯᱨᱩᱢ ᱵᱚᱱ ᱦᱟᱛᱟᱣᱟ᱾ ᱛᱚ ᱢᱟᱦᱟᱥᱚᱭ, ᱦᱮᱯᱤ ᱴᱤᱪᱟᱨᱥ ᱰᱮ᱾ ᱟᱨ ᱤᱧᱟᱹᱜ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱚ ᱢᱟᱲᱟᱝ ᱨᱮᱧ ᱠᱷᱚᱡᱚᱜ ᱠᱟᱱᱟ ᱟᱢᱟᱜ ᱩᱯᱨᱩᱢ᱾ ᱤᱧᱟᱹᱜ ᱧᱩᱛᱩᱢ ᱠᱚᱨᱱᱮᱞᱤᱭᱟᱥ ᱢᱟᱨᱟᱱᱰᱤ ᱟᱨ ᱱᱚᱣᱟ ᱥᱤᱨᱟᱢᱯᱩᱨ ᱡᱩᱱᱤᱭᱟᱨ ᱠᱚᱞᱮᱡᱽ ᱨᱮᱱ ᱯᱨᱤᱱᱥᱤᱯᱟᱞ ᱠᱟᱹᱱᱟᱹᱧ᱾ ᱟᱪᱪᱷᱟ, ᱛᱚ ᱛᱮᱦᱮᱧ ᱱᱚᱣᱟ ᱚᱠᱟᱴᱟᱜ ᱴᱤᱪᱟᱨᱥ ᱰᱮ ᱵᱟᱵᱚᱫ ᱨᱮ ᱥᱮ ᱛᱮᱦᱮᱧᱟᱜ ᱱᱚᱣᱟ ᱴᱤᱪᱟᱨᱥ ᱰᱮ ᱨᱮ ᱥᱯᱮᱥᱟᱞ ᱯᱨᱳᱜᱨᱟᱢ ᱪᱮᱫ ᱠᱚ ᱵᱤᱥᱚᱭ ᱛᱮ ᱜᱟᱯᱟᱞᱢᱟᱨᱟᱣ ᱦᱩᱭᱩᱜᱼᱟ ᱥᱮ ᱪᱮᱫ ᱞᱮᱠᱟᱱᱟᱜ ᱯᱨᱳᱜᱨᱟᱢ ᱯᱮ ᱮᱨᱮᱧᱡᱽ ᱠᱟᱜᱼᱟ? ᱵᱤᱥᱮᱥ ᱠᱟᱭᱛᱮ ᱴᱤᱪᱟᱨᱥ ᱰᱮ ᱢᱟᱱᱟᱣ ᱜᱮ᱾ ᱚᱠᱚᱭ ᱵᱚᱱ ᱵᱟᱰᱟᱭᱟ ᱟᱵᱚᱨᱮᱱ ᱢᱟᱨᱮᱱᱤᱡ, ᱚᱠᱚᱭ ᱫᱚ ᱨᱟᱥᱴᱨᱚᱯᱚᱛᱤ ᱛᱟᱦᱮᱸ ᱠᱟᱱᱟ, ᱥᱚᱨᱵᱚᱯᱚᱞᱞᱤ ᱨᱟᱫᱷᱟᱠᱨᱤᱥᱱᱚᱱ ᱢᱚᱦᱟᱥᱚᱭ᱾ ᱛᱚ ᱩᱱᱤᱭᱟᱜ ᱫᱤᱱ ᱫᱤᱥᱟᱹ ᱛᱮ, ᱩᱱᱤᱭᱟᱜ ᱡᱟᱱᱟᱢ ᱫᱤᱱ ᱨᱮᱭᱟᱜ ᱫᱤᱱ ᱫᱤᱥᱟᱹ ᱛᱮ ᱛᱮᱦᱮᱧ ᱚᱱᱟ ᱴᱤᱪᱟᱨᱥ ᱰᱮ ᱢᱟᱱᱟᱜ ᱠᱟᱱᱟ᱾ ᱟᱨ ᱱᱚᱣᱟ ᱴᱤᱪᱟᱨᱥ ᱰᱮ ᱨᱮ ᱜᱤᱫᱽᱨᱟᱹ ᱠᱚ ᱛᱷᱚᱲᱟ ᱮᱱᱠᱟᱨᱮᱡᱽ ᱠᱚᱣᱟ, ᱴᱤᱪᱟᱨᱥ ᱠᱚᱦᱚᱸ ᱮᱱᱠᱟᱨᱮᱡᱽ ᱠᱚᱣᱟ, ᱡᱮᱢᱚᱱ ᱢᱟᱱᱚᱵ ᱥᱚᱢᱟᱡᱽ ᱵᱮᱱᱟᱣ ᱨᱟᱠᱟᱵ ᱨᱮ ᱡᱮᱢᱚᱱ ᱵᱟᱹᱲᱛᱤ ᱡᱳᱨ ᱠᱚ ᱮᱢ, ᱜᱤᱫᱽᱨᱟᱹ ᱠᱚᱦᱚᱸ ᱚᱞᱚᱜ ᱯᱟᱲᱦᱟᱣ ᱨᱮ ᱡᱮᱢᱚᱱ ᱵᱟᱹᱲᱛᱤ ᱡᱳᱨ ᱠᱚ ᱮᱢ, ᱟᱨ ᱴᱤᱪᱟᱨᱥ ᱠᱚᱦᱚᱸ ᱡᱮᱢᱚᱱ ᱢᱟᱱᱚᱵ ᱥᱚᱢᱟᱡᱽ ᱵᱮᱱᱟᱣ ᱨᱮ, ᱜᱤᱫᱽᱨᱟᱹ ᱠᱚ ᱚᱞᱚᱜ ᱯᱟᱲᱦᱟᱣ ᱨᱮ ᱪᱮᱫ ᱟᱠᱚ ᱨᱮ ᱡᱮᱢᱚᱱ ᱵᱟᱹᱲᱛᱤ ᱡᱳᱨ ᱠᱚ ᱮᱢᱟᱭ, ᱚᱱᱠᱟ ᱮᱢᱚᱜ, ᱚᱱᱠᱟᱛᱮ ᱡᱮᱢᱚᱱ ᱟᱵᱚᱣᱟᱜ ᱥᱚᱢᱟᱡᱽ ᱫᱚ ᱢᱤᱫᱴᱮᱱ ᱢᱚᱡᱽ ᱥᱚᱢᱟᱡᱽ ᱵᱮᱱᱟᱣ ᱨᱟᱠᱟᱵᱚᱜ, ᱚᱱᱟ ᱠᱚ ᱡᱚᱥ ᱟᱨ ᱢᱚᱛᱞᱚᱵ ᱫᱚᱦᱚ ᱠᱟᱛᱮ ᱜᱮ ᱱᱚᱣᱟ ᱴᱤᱪᱟᱨᱥ ᱰᱮ ᱧᱩᱛᱩᱢ ᱛᱮ ᱢᱤᱫᱴᱮᱱ ᱢᱚᱡᱽ ᱯᱨᱳᱜᱨᱟᱢ ᱫᱚᱦᱚ ᱟᱠᱟᱱᱟ᱾ ᱟᱪᱪᱷᱟ᱾ ᱛᱚ ᱱᱚᱣᱟ ᱟᱢᱟᱜ ᱚᱠᱟᱴᱟᱜ ᱫᱚ ᱱᱚᱣᱟ ᱠᱚᱞᱮᱡᱽ ᱥᱮ ᱵᱟᱝ? ᱱᱚᱣᱟ ᱠᱚᱞᱮᱡᱽ ᱢᱮᱱ ᱠᱮᱭᱟ ᱵᱚᱱ, ᱱᱚᱣᱟ ᱠᱚᱞᱮᱡᱽ ᱨᱮᱭᱟᱜ ᱵᱤᱥᱮᱥ ᱢᱮᱱ ᱠᱮᱭᱟ ᱵᱚᱱ, what are the specialities of your college? ᱟᱢᱟᱜ ᱱᱚᱣᱟ ᱠᱚᱞᱮᱡᱽ ᱨᱮᱭᱟᱜ ᱥᱯᱮᱥᱟᱞᱤᱴᱤᱥ ᱠᱚᱫᱚ ᱪᱮᱫ ᱠᱟᱱᱟ? ᱪᱮᱫ ᱠᱚ ᱢᱟᱱᱮ ᱮᱴᱟᱜ ᱠᱚᱞᱮᱡᱽ ᱠᱷᱚᱱ ᱪᱮᱫ ᱢᱟᱱᱮ ᱵᱮᱦᱛᱚᱨ, ᱪᱮᱫ ᱠᱚ ᱵᱚᱞᱮ ᱵᱮᱴᱟᱨ ᱜᱮᱭᱟ ᱥᱮ ᱪᱮᱫ ᱞᱮᱠᱟ? ᱢᱟᱱᱮ ᱩᱱᱟᱹᱜ ᱟᱹᱰᱤ ᱮᱴᱟᱜ ᱥᱮ ᱵᱷᱮᱜᱟᱨ ᱩᱛᱟᱹᱨ ᱥᱮ ᱟᱹᱰᱤ ᱢᱚᱡᱽ ᱜᱮᱭᱟ ᱟᱞᱮᱭᱟᱜ ᱠᱚᱞᱮᱡᱽ, ᱚᱱᱠᱟ ᱫᱚ ᱵᱟᱹᱧ ᱢᱮᱱᱟ, ᱢᱮᱱᱠᱷᱟᱱ ᱵᱚᱞᱮ ᱮᱱᱦᱚᱸ ᱢᱚᱡᱽ ᱢᱮᱱᱟᱜᱼᱟ᱾ ᱡᱮᱦᱮᱛᱩ ᱵᱟᱹᱲᱛᱤ ᱠᱟᱭᱛᱮᱧ ᱢᱮᱱᱟ, ᱱᱚᱣᱟ ᱢᱤᱫᱴᱮᱱ ᱯᱨᱟᱭᱵᱷᱮᱴ ᱞᱮᱠᱟᱱᱟᱜ ᱠᱚᱞᱮᱡᱽ ᱠᱟᱱᱟ᱾ ᱟᱪᱪᱷᱟ᱾ ᱛᱚ ᱱᱚᱣᱟ ᱠᱚᱞᱮᱡᱽ ᱨᱮ ᱴᱤᱪᱟᱨᱥ ᱠᱚ ᱩᱱᱟᱹᱜ ᱯᱚᱭᱥᱟ ᱠᱚᱫᱚ ᱵᱟᱝ ᱮᱢ ᱫᱟᱲᱮᱭᱟᱠᱚ ᱠᱟᱱᱟ, ᱫᱚᱨᱢᱟᱦᱟ ᱥᱟᱯᱷᱤᱥᱤᱭᱮᱱᱴ ᱵᱟᱝ ᱮᱢ ᱫᱟᱲᱮᱭᱟᱠᱚ ᱠᱟᱱᱟ, ᱡᱟᱥᱴ ᱛᱷᱚᱲᱟ ᱛᱷᱚᱲᱤ ᱞᱟᱢᱥᱟᱢ ᱟᱨ ᱪᱮᱫ᱾ ᱦᱮᱸ᱾ ᱛᱚ ᱮᱱ ᱨᱮᱦᱚᱸ ᱴᱤᱪᱟᱨᱥ ᱠᱚ ᱟᱹᱰᱤ ᱢᱚᱡᱽ ᱠᱚ ᱜᱤᱫᱽᱨᱟᱹ ᱠᱚᱠᱚ ᱯᱟᱲᱦᱟᱣᱮᱫ ᱠᱚ ᱠᱟᱱᱟ᱾ ᱦᱮᱸ᱾ ᱪᱟᱞᱟᱣᱮᱱ ᱫᱤᱱ ᱠᱚᱨᱮᱱᱟᱜ ᱨᱮᱡᱟᱞᱴ ᱠᱚ ᱡᱚᱛᱷᱮᱥᱴᱚ ᱢᱚᱡᱽ ᱜᱮᱭᱟ᱾ ᱢᱟᱱᱮ ᱱᱚᱝᱠᱟᱱᱟᱜ ᱵᱮᱠᱣᱟᱨᱰ ᱠᱞᱟᱥ ᱨᱮᱭᱟᱜ ᱢᱤᱫᱴᱮᱱ ᱛᱟᱭᱱᱚᱢ ᱮᱨᱤᱭᱟ ᱨᱮᱭᱟᱜ, ᱥᱤᱨᱟᱢᱯᱩᱨ ᱥᱟᱱᱛᱷᱟᱞ ᱠᱚᱞᱚᱱᱤ ᱮᱨᱤᱭᱟ ᱨᱮᱭᱟᱜ ᱢᱤᱫᱴᱮᱱ ᱡᱩᱱᱤᱭᱟᱨ ᱠᱚᱞᱮᱡᱽ᱾ ᱛᱚ ᱱᱚᱣᱟ ᱠᱚᱞᱮᱡᱽ ᱨᱮ ᱢᱟᱱᱮ ᱱᱚᱣᱟ ᱡᱟᱭᱜᱟ ᱨᱮ ᱡᱮ ᱱᱚᱣᱟ ᱠᱚᱞᱮᱡᱽ ᱢᱤᱫᱴᱮᱱ ᱢᱮᱱᱟᱜᱼᱟ ᱟᱨ ᱱᱚᱰᱮ ᱚᱠᱟ ᱠᱚ ᱴᱤᱪᱟᱨᱥ ᱠᱚᱠᱚ ᱟᱠᱚᱣᱟᱜ ᱥᱨᱚᱢ ᱫᱟᱱ ᱠᱚ ᱮᱢᱮᱫ ᱠᱟᱱ, ᱛᱚ ᱱᱚᱣᱟ ᱧᱩᱛᱩᱢ ᱛᱮ ᱴᱤᱪᱟᱨᱥ ᱠᱚ ᱤᱧ ᱟᱭᱢᱟ ᱟᱭᱢᱟ ᱡᱚᱦᱟᱨᱤᱧ ᱮᱢᱟ ᱠᱚᱣᱟ ᱱᱚᱣᱟ ᱴᱤᱪᱟᱨᱥ ᱰᱮ ᱨᱮ᱾ ᱟᱨ ᱡᱮᱦᱮᱛᱩ ᱩᱱᱠᱩ ᱥᱟᱯᱷᱤᱥᱤᱭᱮᱱᱴ ᱚᱱᱠᱟᱱ ᱯᱚᱭᱥᱟ ᱠᱚ ᱵᱟᱝ ᱮᱢ ᱫᱟᱲᱮᱭᱟᱠᱚ ᱠᱟᱱᱟ, ᱫᱟᱨᱢᱟᱦᱟ ᱵᱟᱝ ᱮᱢ ᱫᱟᱲᱮᱭᱟᱠᱚ ᱠᱟᱱᱟ, ᱢᱮᱱᱠᱷᱟᱱ ᱮᱱ ᱨᱮᱦᱚᱸ ᱩᱱᱠᱩ ᱨᱮᱜᱩᱞᱟᱨ ᱟᱠᱚᱣᱟᱜ ᱴᱟᱭᱤᱢ ᱠᱚ ᱮᱢᱮᱫ ᱠᱟᱱᱟ ᱜᱤᱫᱽᱨᱟᱹ ᱠᱚ ᱞᱟᱹᱜᱤᱫ, ᱡᱮᱢᱚᱱ ᱢᱚᱡᱽ ᱠᱚ ᱯᱟᱲᱦᱟᱣ ᱫᱟᱲᱮᱭᱟᱠᱚ, ᱢᱚᱡᱽ ᱜᱤᱫᱽᱨᱟᱹ ᱠᱚ ᱵᱮᱱᱟᱣ ᱨᱟᱠᱟᱵ ᱫᱟᱲᱮᱭᱟᱠᱚ, ᱢᱚᱡᱽ ᱱᱟᱜᱚᱨᱤᱠ ᱡᱮᱢᱚᱱ ᱠᱚ ᱵᱮᱱᱟᱣ ᱨᱟᱠᱟᱵ ᱫᱟᱲᱮᱭᱟᱠᱚ᱾ ᱟᱨ ᱚᱱᱟ ᱞᱟᱹᱜᱤᱫ ᱡᱮ ᱚᱠᱟᱴᱟᱜ ᱥᱨᱚᱢ ᱫᱟᱱ ᱠᱚ ᱮᱢᱮᱫ ᱠᱟᱱᱟ, ᱚᱱᱟ ᱧᱩᱛᱩᱢ ᱛᱮ ᱵᱤᱥᱮᱥ ᱠᱟᱭᱛᱮ ᱴᱤᱪᱟᱨᱥ ᱠᱚ ᱟᱭᱢᱟ ᱟᱭᱢᱟ ᱡᱚᱦᱟᱨᱤᱧ ᱮᱢᱟ ᱠᱚᱣᱟ ᱱᱚᱣᱟ ᱴᱤᱪᱟᱨᱥ ᱰᱮ ᱨᱮ᱾ ᱥᱚᱸᱜᱮ ᱛᱮ ᱠᱚᱢᱤᱴᱤ ᱨᱮᱱ ᱠᱚ ᱚᱠᱚᱭ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱜᱚᱵᱷᱚᱨᱱᱤᱝ ᱵᱚᱰᱤ ᱨᱮᱱ ᱛᱚ ᱟᱹᱰᱤ ᱢᱚᱡᱽ ᱠᱳᱚᱯᱟᱨᱮᱥᱚᱱ ᱠᱚ ᱮᱢᱮᱫ ᱠᱟᱱᱟ, ᱟᱨ ᱱᱚᱣᱟ ᱠᱚᱞᱮᱡᱽ ᱡᱮᱢᱚᱱ ᱢᱚᱡᱽ ᱛᱮ ᱪᱟᱞᱟᱣ ᱵᱟᱱᱟᱣ ᱞᱟᱹᱜᱤᱫ᱾ ᱟᱨ ᱚᱱᱟ ᱧᱩᱛᱩᱢ ᱛᱮ ᱠᱚᱢᱤᱴᱤ ᱨᱮᱱ ᱠᱚᱦᱚᱸ ᱡᱚᱛᱚ ᱨᱟᱹᱥᱤᱭᱟᱹ ᱠᱚᱜᱮ ᱤᱧ ᱥᱮᱱ ᱠᱷᱚᱱ ᱟᱭᱢᱟ ᱟᱭᱢᱟ ᱡᱚᱦᱟᱨᱤᱧ ᱮᱢᱟ ᱠᱚ ᱠᱟᱱᱟ ᱟᱨ ᱪᱮᱫ᱾ ᱟᱪᱪᱷᱟ, ᱱᱚᱣᱟ ᱠᱚᱞᱮᱡᱽ ᱨᱮ, ᱟᱢᱟᱜ ᱠᱚᱞᱮᱡᱽ ᱨᱮ ᱢᱟᱱᱮ ᱥᱴᱩᱰᱮᱱᱴ ᱠᱚ ᱞᱟᱹᱜᱤᱫ ᱪᱮᱫ ᱠᱚᱱᱥᱮᱥᱚᱱ ᱥᱮ ᱪᱮᱫ ᱢᱮᱱ ᱠᱮᱭᱟ, ᱯᱷᱤᱥ ᱠᱚ ᱪᱮᱫ ᱠᱚ ᱢᱟᱱᱮ ᱠᱚᱢᱟᱣ ᱜᱮᱭᱟ ᱥᱮ ᱪᱮᱫ ᱞᱮᱠᱟ, ᱮᱰᱮᱠᱩᱭᱮᱴ ᱜᱮᱭᱟ ᱥᱮ ᱪᱮᱫ ᱞᱮᱠᱟ ᱯᱷᱤᱥ ᱠᱚᱫᱚ? ᱱᱚᱣᱟ ᱠᱚᱞᱮᱡᱽ ᱡᱩᱫᱤᱭᱳ ᱱᱚᱱ ᱜᱚᱵᱷᱢᱮᱱᱴ ᱠᱚᱞᱮᱡᱽ ᱠᱟᱱ ᱨᱮᱦᱚᱸ, ᱛᱚ ᱟᱞᱮ ᱱᱤᱭᱟᱹ ᱫᱷᱟᱣ ᱫᱚ, ᱵᱤᱥᱮᱥ ᱠᱟᱭᱛᱮᱧ ᱢᱮᱱᱟ, ᱱᱤᱭᱟᱹ ᱫᱷᱟᱣ ᱫᱚ ᱥᱴᱩᱰᱮᱱᱴ ᱠᱚ HS first year ᱨᱮ ᱮᱰᱢᱤᱥᱚᱱ ᱞᱟᱹᱜᱤᱫ ᱯᱷᱨᱤ ᱞᱮ ᱟᱲᱟᱜ ᱟᱠᱚ ᱛᱟᱦᱮᱸ ᱠᱟᱱᱟ᱾ ᱢᱤᱫ ᱯᱚᱭᱥᱟ ᱵᱟᱞᱮ ᱦᱟᱛᱟᱣ ᱞᱮᱫ ᱛᱟᱠᱚᱣᱟ ᱮᱱᱛᱮᱫ᱾ ᱟᱨ ᱡᱮᱢᱚᱱ ᱮᱱ ᱨᱮᱦᱚᱸ ᱵᱚᱞᱮ ᱜᱤᱫᱽᱨᱟᱹ ᱠᱚᱣᱟᱜ ᱯᱟᱲᱦᱟᱜ ᱨᱮ ᱡᱮᱢᱚᱱ ᱦᱮᱢᱯᱟᱨ ᱫᱚ ᱟᱞᱚ ᱦᱩᱭᱩᱜ, ᱯᱷᱤᱥ ᱠᱚ ᱯᱚᱭᱥᱟ ᱠᱚ ᱠᱟᱨᱚᱱ ᱛᱮ ᱡᱮᱢᱚᱱ ᱩᱱᱠᱩᱣᱟᱜ ᱯᱟᱲᱦᱟᱜ ᱫᱚ ᱡᱮᱢᱚᱱ ᱟᱞᱚ ᱟᱴᱠᱟᱜ, ᱚᱱᱟ ᱠᱟᱨᱚᱱ ᱛᱮ ᱟᱞᱮ ᱯᱷᱤᱥ ᱫᱚ ᱵᱟᱞᱮ ᱦᱟᱛᱟᱣ ᱞᱮᱫ ᱛᱟᱠᱚᱣᱟ᱾ ᱱᱚᱣᱟ ᱨᱮ ᱴᱤᱪᱟᱨᱥ ᱠᱚᱦᱚᱸ ᱟᱠᱚ ᱠᱚ ᱥᱮᱠᱨᱤᱯᱷᱟᱭᱤᱥ ᱠᱮᱫᱟ, ᱡᱮᱦᱮᱛᱩ ᱯᱷᱤᱥ ᱠᱚ ᱠᱷᱚᱱ ᱜᱮ ᱩᱱᱠᱩ ᱴᱤᱪᱟᱨᱥ ᱠᱚᱦᱚᱸ ᱛᱷᱚᱲᱟ ᱛᱷᱚᱲᱤ ᱯᱚᱭᱥᱟ ᱠᱚ ᱮᱢ ᱵᱟᱲᱟ ᱟᱠᱚᱣᱟ᱾ ᱛᱚ ᱩᱱᱠᱩ ᱦᱚᱸ ᱠᱚ ᱥᱮᱠᱨᱤᱯᱷᱟᱭᱤᱥ ᱠᱮᱫᱟ ᱡᱮ ᱴᱷᱤᱠ ᱜᱮᱭᱟ, ᱨᱟᱹᱡᱤᱭᱮᱱᱟ ᱠᱚ ᱡᱮ ᱴᱷᱤᱠ ᱜᱮᱭᱟ, ᱯᱷᱤᱥ ᱵᱟᱵᱚᱱ ᱦᱟᱛᱟᱣ ᱛᱟᱠᱚᱣᱟ, ᱟᱞᱮ ᱦᱚᱸ ᱵᱚᱞᱚᱝ ᱯᱚᱭᱥᱟ ᱵᱟᱞᱮ ᱦᱟᱛᱟᱣᱟ᱾ ᱮᱱᱦᱚᱸ ᱜᱤᱫᱽᱨᱟᱹ ᱠᱚᱣᱟᱜ ᱯᱟᱲᱦᱟᱣ ᱨᱮᱫᱚ ᱡᱮᱢᱚᱱ ᱟᱴᱠᱟᱣ ᱫᱚ ᱟᱞᱚ ᱦᱩᱭᱩᱜ, ᱩᱱᱠᱩ ᱯᱚᱭᱥᱟ ᱠᱟᱨᱚᱱ ᱛᱮᱫᱚ ᱡᱮᱢᱚᱱ ᱡᱟᱦᱟᱱᱟᱜ ᱨᱩᱠᱟᱣᱟᱴ ᱫᱚ ᱡᱮᱢᱚᱱ ᱟᱞᱚ ᱦᱩᱭᱩᱜ ᱡᱮ ᱵᱟᱞᱮ ᱯᱟᱲᱦᱟᱣ ᱫᱟᱲᱮᱭᱟᱜᱼᱟ ᱢᱮᱱᱛᱮ ᱫᱚ᱾ ᱟᱨ ᱚᱱᱠᱟᱜᱮ ᱠᱚᱢᱤᱴᱤ ᱨᱮᱱ ᱠᱚᱦᱚᱸ ᱟᱹᱰᱤ ᱠᱳᱚᱯᱟᱨᱮᱥᱚᱱ ᱠᱚ ᱮᱢ ᱠᱮᱫᱟ ᱚᱱᱟ ᱞᱟᱹᱜᱤᱫ ᱛᱮ᱾ ᱟᱨ ᱚᱱᱟ ᱤᱭᱟᱹᱛᱮ ᱟᱭᱢᱟ ᱟᱭᱢᱟ ᱡᱚᱦᱟᱨ ᱩᱱᱠᱩ ᱠᱚᱦᱚᱸᱧ ᱮᱢᱟ ᱠᱚ ᱠᱟᱱᱟ᱾ ᱟᱪᱪᱷᱟ, ᱢᱩᱪᱟᱹᱫ ᱨᱮ ᱱᱤᱭᱟᱹᱜᱤᱧ ᱠᱩᱞᱤ ᱢᱮᱭᱟ, ᱵᱚᱞᱮ ᱱᱚᱣᱟ ᱵᱷᱤᱰᱤᱭᱳ ᱦᱚᱛᱮ ᱛᱮ ᱚᱠᱚᱭ ᱠᱚ ᱱᱚᱰᱮ ᱠᱚ ᱯᱟᱲᱦᱟᱜ ᱠᱟᱱ, ᱩᱱᱠᱩ ᱥᱴᱩᱰᱮᱱᱴ ᱨᱮᱱ ᱯᱮᱨᱮᱱᱴᱥ ᱠᱚ ᱥᱮ ᱧᱮᱧᱮᱞᱤᱭᱟᱹ ᱠᱚ, ᱥᱮ ᱛᱤᱱᱟᱹᱜ ᱫᱚ ᱦᱩᱭ ᱫᱟᱲᱮᱭᱟᱜᱼᱟ ᱛᱮᱦᱮᱧ ᱫᱷᱟᱹᱵᱤᱡ ᱛᱮ ᱱᱚᱣᱟ ᱠᱚᱞᱮᱡᱽ ᱨᱮ ᱥᱴᱩᱰᱮᱱᱴ ᱠᱚ ᱮᱰᱢᱤᱥᱚᱱ ᱵᱟᱠᱚ ᱦᱟᱛᱟᱣ ᱫᱟᱲᱮᱭᱟᱜ ᱠᱟᱱᱟ, ᱩᱱᱠᱩ ᱞᱟᱹᱜᱤᱫ ᱪᱮᱫ ᱢᱮᱥᱮᱡᱽ ᱮᱢ ᱫᱚᱦᱚ ᱠᱮᱭᱟ? ᱟᱞᱮ ᱢᱟ ᱯᱷᱨᱤ ᱡᱮᱦᱮᱛᱩ ᱮᱰᱢᱤᱥᱚᱱ ᱞᱮ ᱮᱢᱟᱜ ᱠᱚᱣᱟ ᱱᱤᱭᱟᱹ ᱫᱚᱢ ᱯᱷᱟᱥᱴ ᱤᱭᱟᱨ ᱨᱮ, ᱛᱚ ᱚᱱᱟ ᱠᱟᱨᱚᱱ ᱛᱮ, ᱯᱚᱭᱥᱟ ᱠᱟᱨᱚᱱ ᱛᱮ ᱡᱟᱦᱟᱸᱭ ᱡᱮ ᱮᱰᱢᱤᱥᱚᱱ ᱵᱟᱠᱚ ᱦᱟᱛᱟᱣ ᱫᱟᱲᱮᱭᱟᱫᱟ, ᱚᱱᱟ ᱫᱚ ᱚᱱᱠᱟᱱᱟᱜ ᱫᱚ ᱡᱟᱦᱟᱱᱟᱜ ᱠᱟᱛᱷᱟ ᱵᱟᱹᱱᱩᱜᱼᱟ᱾ ᱟᱨ ᱡᱟᱦᱟᱸ ᱮᱴᱟᱜ ᱨᱮ ᱡᱩᱫᱤ ᱡᱟᱦᱟᱸᱭ ᱮᱱᱛᱮᱫ ᱯᱚᱭᱥᱟ ᱠᱟᱨᱚᱱ ᱛᱮ HS first year ᱨᱮ ᱡᱩᱫᱤ ᱮᱰᱢᱤᱥᱚᱱ ᱵᱟᱠᱚ ᱦᱟᱛᱟᱣ ᱫᱟᱲᱮᱭᱟᱜ ᱠᱟᱱ ᱠᱷᱟᱱ ᱫᱚ ᱟᱞᱮᱭᱟᱜ ᱠᱚᱞᱮᱡᱽ ᱨᱮᱠᱚ ᱦᱮᱡ ᱞᱮᱱᱠᱷᱟᱱ ᱟᱞᱮ ᱮᱠᱮᱱ ᱱᱤᱭᱟᱹ ᱵᱚᱪᱷᱚᱨ ᱫᱚ ᱵᱟᱝ, ᱯᱨᱚᱛᱮᱠ ᱵᱚᱪᱷᱚᱨ ᱜᱮ ᱛᱷᱚᱲᱟ ᱵᱟᱝ ᱛᱷᱚᱲᱟ ᱠᱚᱱᱥᱤᱰᱟᱨ ᱞᱮ ᱮᱢᱟ ᱠᱚᱣᱟ᱾ ᱢᱳᱴ ᱠᱟᱛᱷᱟ ᱟᱞᱮᱭᱟᱜ ᱞᱚᱠᱠᱷᱚ ᱫᱚ ᱱᱚᱣᱟ ᱠᱟᱱᱟ, ᱜᱤᱫᱽᱨᱟᱹ ᱠᱚ ᱯᱟᱲᱦᱟᱜ ᱡᱟᱹᱨᱩᱲᱟ ᱟᱨ ᱯᱚᱭᱥᱟ ᱠᱟᱨᱚᱱ ᱛᱮ ᱯᱟᱲᱦᱟᱣ ᱨᱮ ᱩᱱᱠᱩᱣᱟᱜ ᱡᱟᱦᱟᱱᱟᱜ ᱛᱟᱹᱠᱤᱡ ᱵᱟᱝ ᱦᱩᱭᱩᱜ ᱡᱟᱹᱨᱩᱲᱟ᱾ ᱟᱨ ᱪᱮᱫ, ᱱᱤᱭᱟᱹ ᱜᱮ ᱥᱤᱨᱟᱢᱯᱩᱨ ᱡᱩᱱᱤᱭᱟᱨ ᱠᱚᱞᱮᱡᱽ ᱨᱮᱭᱟᱜ ᱢᱤᱫᱴᱮᱱ ᱞᱚᱠᱠᱷᱚ ᱫᱚ ᱠᱟᱱᱟ ᱟᱨ ᱪᱮᱫ᱾ ᱴᱷᱤᱠ ᱜᱮᱭᱟ, ᱛᱚᱵᱮ ᱢᱟᱦᱟᱥᱚᱭ ᱟᱭᱢᱟ ᱥᱟᱨᱦᱟᱣ ᱛᱟᱦᱮᱱᱟ ᱤᱧᱟᱹᱜ ᱪᱮᱱᱮᱞ ᱯᱟᱦᱴᱟ ᱥᱮᱫ ᱠᱷᱚᱱ᱾ ᱴᱷᱤᱠ ᱜᱮᱭᱟ, ᱴᱷᱤᱠ ᱜᱮᱭᱟ᱾ ᱛᱚ ᱜᱟᱛᱮ ᱠᱚ, ᱟᱸᱡᱚᱢ ᱠᱮᱫᱟ ᱵᱚᱱ, ᱟᱨᱦᱚᱸ ᱥᱟᱨᱮᱡ ᱤᱭᱟᱹ ᱠᱚ ᱯᱨᱳᱜᱨᱟᱢ ᱠᱚ ᱢᱮᱱᱟᱜᱼᱟ, ᱚᱱᱟ ᱠᱚᱧ ᱧᱮᱞ ᱦᱚᱪᱚ ᱵᱚᱱᱟ᱾ ᱛᱚ ᱱᱚᱣᱟ ᱫᱚ ᱩᱱᱠᱩ, ᱱᱚᱣᱟ ᱚᱠᱟᱴᱟᱜ ᱡᱩᱱᱤᱭᱟᱨ ᱠᱚᱞᱮᱡᱽ ᱠᱟᱱᱟ, ᱚᱱᱟ ᱨᱮᱭᱟᱜ ᱚᱯᱷᱤᱥ ᱠᱟᱱᱟ᱾ ᱡᱚᱛᱚ ᱥᱴᱟᱯ ᱠᱟᱱᱟ ᱠᱚ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱱᱚᱰᱮ ᱚᱠᱟᱴᱟᱜ ᱫᱚ ᱯᱨᱳᱜᱨᱟᱢ ᱢᱮᱱᱟᱜᱼᱟ, ᱚᱱᱟ ᱠᱚᱨᱮᱱᱟᱜ ᱮᱠᱴᱤᱵᱷᱤᱴᱤᱥ ᱠᱚᱧ ᱧᱮᱞ ᱦᱚᱪᱚ ᱵᱚᱱᱟ᱾ ᱞᱚᱜᱚᱛᱮ ᱟᱠᱚᱣᱟᱜ ᱢᱚᱱ ᱠᱚ ᱯᱨᱚᱫᱚᱨᱥᱤᱛ ᱫᱚᱦᱚ ᱠᱚᱣᱟ᱾ ᱥᱤᱨᱟᱢᱯᱩᱨ ᱡᱮᱥᱤᱰᱤᱥᱤ ᱯᱨᱟᱠᱛᱚᱱ ᱥᱚᱵᱷᱟᱯᱚᱛᱤ ᱫᱤᱞᱤᱯ ᱯᱚᱫᱽᱫᱟᱨ ᱢᱚᱦᱳᱫᱚᱭ ᱠᱚ, ᱟᱢᱟᱨ ᱥᱨᱚᱫᱷᱟ ᱵᱮᱠᱛᱤᱜᱚᱱ, যাতে ফিল্ডত বা ইয়াতে কোনো ধৰণৰ নোংৰা নহয়। এই, এজন এজনকৈ আহি থাকা দে। ল'ৰাবিলাক পিছত আহিব দে, বহা। পিছত আহিব। একদম ফিল্ডত সকলোৱে থিয় দিব লাগে। শ্ৰীৰামপুৰ হাইস্কুলৰ প্ৰাক্তন প্ৰধান শিক্ষক সন্মানীয় জিৰণ আলী মজুমদাৰ ছাৰক, শিক্ষক দিৱসৰ শুভেচ্ছা আৰু শ্ৰদ্ধা জ্ঞাপন কৰিছোঁ। লগতে এখন ফুলাম গামোচাৰে সম্বৰ্ধনা জ্ঞাপন কৰিব বিচাৰিছোঁ। তেখেতক অনুগ্ৰহ কৰি থিয় হৈ শ্ৰদ্ধাখন গ্ৰহণ কৰিবৰ কাৰণে অনুৰোধ জনালোঁ। দিবৰ কাৰণে অনুৰোধ জনালোঁ। দিৱসত আৰু এখন ফুলাম গামোচাৰে আমাৰ এই শ্ৰীৰামপুৰ জুনিয়ৰ কলেজৰ প্ৰিন্সিপাল ছাৰ, তেখেতক এখন ফুলাম গামোচা দি সম্বৰ্ধনা কৰাৰ কাৰণে আমি অনুৰোধ কৰিছোঁ। এখন ফুলাম গামোচাৰ শ্ৰদ্ধা গ্ৰহণ কৰিবৰ কাৰণে অনুৰোধ জনাইছোঁ। সম্বৰ্ধনা জ্ঞাপন কৰিবৰ কাৰণে অনুৰোধ জনাইছোঁ। তেখেতক আপোনালোকক অকণমান থিয় হৈ মঞ্চত সুৰক্ষিত দিবৰ কাৰণে অনুৰোধ জনাইছোঁ। বহুত ভাৰী আছে, বহুত দায়িত্ব আছে, বহুত দায়িত্ব সহকাৰে। বহুত বহুত ধন্যবাদ। আমাৰ মাজত মিডিয়া পাৰ্চন আছে। তেখেতে গানটো বজাই দিয়া। নেক্সট, দে, একো নাই। পিছত সময় নাপাব, এতিয়া 1টা বাজি গৈছে, হা? সময় নাপাব। প্ৰায় 1টা বাজি গ'ল, হা? সময় নাপাব পিছত। দে। दिल दिया है, जान भी देंगे, ऐ वतन तेरे लिए। तू मेरा कर्मा, तू मेरा धर्मा, तू मेरा अभिमान है। ऐ वतन महबूब मेरे, तुझ पे दिल कुर्बान है। সমাজত বসবাস কৰা সকলো শ্ৰেণীৰ মানুহ, সকলো ধৰণৰ মানুহ, মানে আমি আজিৰ বিশেষতা, আজিৰ দিনটোৰ বিশেষতাটো জনাটো অত্যন্ত জৰুৰী। কাৰণ এটা সমাজ তেতিয়াহে উজ্জ্বল হয়, যেতিয়া তাতে জ্ঞানৰ পোহৰ আহে। মানে ৰাইজৰ সমস্যাবিলাক, তেখেতসকলে দুখীয়া মানুহৰ যিটো দুখ বেদনা, কেতিয়াবা তেখেতসকলে ঢুকি নাপায় বা বুজি নাপায়। তোমালোকে যাতে সেই সপোনটোক চাই, সেই সপোনটোক বাস্তৱ ৰূপ দিবলৈ তোমালোকে যাতে চেষ্টা কৰা। ᱥᱮᱱᱴᱟᱨ ᱱᱚᱣᱟ ᱥᱤᱨᱟᱢᱯᱩᱨ ᱡᱩᱱᱤᱭᱟᱨ ᱠᱚᱞᱮᱡᱽ ᱨᱮ ᱮᱦᱚᱵ ᱟᱠᱟᱱ ᱱᱚᱵᱳᱫᱚᱭ ᱨᱮ ᱵᱷᱚᱨᱛᱤᱜ ᱞᱟᱹᱜᱤᱫ, ᱵᱷᱚᱨᱛᱤ ᱵᱟᱵᱚᱫ ᱨᱮ ᱚᱠᱟᱴᱟᱜ ᱵᱤᱰᱟᱹᱣ ᱦᱩᱭᱩᱜ, ᱚᱱᱟ ᱵᱤᱰᱟᱹᱣ ᱡᱮᱢᱚᱱ ᱠᱚ ᱯᱟᱥ ᱫᱟᱲᱮᱭᱟᱜ, ᱚᱱᱟ ᱞᱟᱹᱜᱤᱫ ᱞᱟᱦᱟ ᱠᱷᱚᱱ ᱢᱤᱫ ᱵᱟᱨ ᱯᱟᱲᱦᱟᱣ ᱞᱟᱹᱜᱤᱫ, ᱚᱱᱟᱨᱮ ᱟᱯᱮ ᱨᱮᱱ ᱜᱤᱫᱽᱨᱟᱹ ᱠᱚ ᱡᱮᱢᱚᱱ ᱯᱮ ᱠᱳᱞ ᱠᱚ, ᱟᱨ ᱡᱮᱢᱚᱱ ᱚᱱᱟᱨᱮ ᱢᱚᱡᱽ ᱥᱮᱪᱮᱫᱟᱜ ᱠᱚ ᱧᱟᱢ ᱫᱟᱲᱮᱭᱟᱜ, ᱟᱨ ᱚᱱᱟ ᱵᱷᱚᱨᱛᱤ ᱵᱤᱰᱟᱹᱣ ᱠᱚ ᱚᱞ ᱠᱟᱛᱮ ᱠᱚ ᱯᱟᱥ ᱫᱟᱲᱮᱭᱟᱜ ᱠᱷᱟᱱ, ᱮᱸᱰᱮᱠᱷᱟᱱ 6 ᱠᱷᱚᱱ 12 ᱠᱞᱟᱥ ᱦᱟᱹᱵᱤᱡ, ᱢᱮᱛᱟᱜ ᱢᱮ ᱦᱟᱭᱟᱨ ᱥᱮᱠᱮᱱᱰᱟᱨᱤ ᱦᱟᱹᱵᱤᱡ, ᱵᱮᱜᱚᱨ ᱯᱚᱭᱥᱟ ᱛᱮ ᱥᱮᱪᱮᱫᱟᱜ ᱠᱚ ᱧᱟᱢ ᱫᱟᱲᱮᱭᱟᱜᱼᱟ, ᱥᱠᱩᱞ ᱨᱮᱭᱟᱜ ᱥᱩᱵᱤᱫᱷᱟ ᱡᱚᱛᱚ ᱠᱚ ᱧᱟᱢ ᱫᱟᱲᱮᱭᱟᱜᱼᱟ ᱟᱨ ᱢᱚᱡᱽ ᱟᱹᱠᱤᱞ ᱠᱚ ᱧᱟᱢ ᱫᱟᱲᱮᱭᱟᱜᱼᱟ᱾ ᱛᱚ ᱚᱱᱟ ᱤᱭᱟᱹᱛᱮ ᱱᱚᱣᱟ ᱢᱚᱡᱽ ᱥᱩᱵᱤᱫᱷᱟ ᱟᱛᱟᱝ ᱡᱟᱹᱨᱩᱲᱟ ᱟᱯᱮ ᱨᱮᱱ ᱜᱤᱫᱽᱨᱟᱹ ᱠᱚ᱾ ᱚᱱᱟᱛᱮ ᱥᱮᱛᱟᱜ 6 ᱵᱟᱡᱟ ᱠᱷᱚᱱ 8 ᱵᱟᱡᱟ ᱦᱟᱹᱵᱤᱡ ᱚᱱᱟ ᱠᱳᱪᱤᱝ ᱠᱞᱟᱥ ᱦᱩᱭᱩᱜᱼᱟ, ᱚᱱᱟᱨᱮ ᱡᱮᱢᱚᱱ ᱯᱮ ᱥᱮᱞᱮᱫ ᱦᱚᱪᱚ ᱠᱚ, ᱟᱨ ᱚᱱᱠᱟᱛᱮ ᱡᱮᱢᱚᱱ ᱟᱯᱮ ᱨᱮᱱ ᱜᱤᱫᱽᱨᱟᱹ ᱠᱚᱣᱟᱜ ᱵᱷᱚᱵᱤᱥᱥᱚᱛ ᱡᱮᱢᱚᱱ ᱢᱚᱡᱽ ᱯᱮ ᱵᱮᱱᱟᱣ ᱫᱟᱲᱮᱭᱟᱜ, ᱟᱯᱮ ᱠᱚᱣᱟᱜ ᱦᱚᱸ ᱢᱚᱡᱽ ᱦᱩᱭ ᱫᱟᱲᱮᱭᱟᱜ, ᱚᱱᱟ ᱞᱟᱹᱜᱤᱫ ᱟᱯᱮ ᱥᱟᱱᱟᱢ ᱠᱚᱴᱷᱮᱱ ᱱᱮᱦᱚᱨᱤᱧ ᱫᱚᱦᱚᱭᱮᱫ ᱠᱟᱱᱟ᱾ সকলোকে ধন্যবাদ জ্ঞাপন কৰিছোঁ। তো আমাৰ প্ৰগ্ৰামখন চলি থাকিব। ᱥᱟᱢᱚᱞᱤ ᱦᱟᱸᱥᱫᱟ ᱨᱮᱰᱤ ᱦᱚᱣᱟ ᱱᱟᱭ? ও পাপ্পা। পাপ্পা जी बोल, पप्पा जी। जी पापा। आगे नहीं, पीछू जी लगा, पीछू। जी पापा जी। ए, जितना बोला उतना ही बोल। ए, चुप क्यों है? मुंह में जबान नहीं है क्या? है ना पापा जी। है? ধন্যবাদ।